ᱯᱩᱱᱟᱜ ᱛᱷᱚᱠ ᱵᱷᱳᱴ ᱵᱟᱪᱷᱱᱟᱣ ᱯᱨᱚᱪᱟᱨ ᱨᱮ ᱳᱰᱤᱥᱟ ᱨᱤᱱᱤᱡ ᱢᱟᱹᱱᱟᱱ ᱥᱤᱨᱟᱹ ᱢᱚᱱᱛᱨᱤ ᱵᱤᱡᱮᱰᱤ ᱥᱩᱯᱨᱤᱢᱳ ᱢᱟᱱᱚᱛᱟᱱ ᱱᱚᱵᱤᱱ ᱯᱚᱴᱱᱟᱭᱮᱠ ᱜᱚᱢᱠᱮ ᱛᱤᱠᱤᱱᱟᱜ ᱢᱚᱭᱩᱨᱵᱷᱚᱸᱡᱽ ᱜᱚᱥᱛᱚ᱾ ᱥᱤᱨᱟᱹ ᱢᱚᱱᱛᱨᱤ ᱯᱩᱭᱞᱩ ᱛᱮ ᱢᱚᱭᱩᱨᱵᱷᱚᱸᱡᱽ ᱡᱤᱞᱟ ᱨᱮᱭᱟᱜ ᱵᱚᱰᱚᱥᱟᱦᱤ ᱟᱨ ᱵᱟᱨᱤᱯᱚᱫᱟ ᱱᱤᱨᱵᱟᱪᱚᱱ ᱢᱚᱱᱰᱚᱞᱤ ᱨᱮ ᱨᱳᱰ ᱥᱳ ᱠᱤᱱ ᱩᱰᱷᱟᱹᱣ ᱥᱟᱹᱜᱩᱱ ᱠᱮᱫ ᱛᱟᱭᱚᱢ, ᱫᱚᱥᱟᱨ ᱦᱤᱞᱳᱜ ᱫᱚ ᱢᱚᱭᱩᱨᱵᱷᱚᱸᱡᱽ ᱡᱤᱞᱟ ᱨᱟᱭᱨᱚᱝᱯᱩᱨ ᱠᱚᱪᱟᱨᱤ ᱯᱩᱲᱤᱭᱟᱹ ᱨᱮ ᱢᱟᱨᱟᱝ ᱢᱤᱫᱩᱱ ᱠᱤᱱ ᱩᱰᱷᱟᱹᱣ ᱥᱟᱹᱜᱩᱱ ᱞᱮᱫᱼᱟ᱾ ᱥᱮᱛᱟᱜ ᱵᱟᱹᱥᱭᱟᱹᱢ 9ᱴᱟ 40 ᱢᱤᱱᱤᱴ ᱨᱮ ᱵᱟᱨᱤᱯᱚᱫᱟ ᱥᱨᱤ ᱦᱚᱨᱤᱵᱚᱲᱚᱫᱮᱵ ᱡᱤᱣ ᱢᱚᱱᱫᱤᱨ ᱥᱮᱱ ᱠᱟᱛᱮ ᱯᱨᱚᱵᱷᱩ ᱡᱚᱜᱚᱱᱱᱟᱛᱷ ᱠᱮ ᱫᱚᱨᱥᱚᱱ ᱛᱟᱭᱚᱢ ᱩᱫᱽᱲᱟ, ᱢᱚᱨᱰᱟ, ᱵᱟᱝᱨᱤᱯᱚᱥᱤ, ᱥᱟᱨᱚᱥᱠᱚᱬᱟ, ᱨᱟᱭᱨᱚᱝᱯᱩᱨ, ᱡᱚᱥᱤᱯᱩᱨ ᱱᱤᱨᱵᱟᱪᱚᱱ ᱥᱚᱵᱷᱟ ᱨᱮ ᱥᱮᱞᱮᱫ ᱛᱟᱭᱚᱢ ᱨᱟᱭᱨᱚᱝᱯᱩᱨ ᱨᱮ ᱢᱟᱨᱟᱝ ᱨᱳᱰ ᱥᱳ ᱠᱤᱱ ᱩᱰᱷᱟᱹᱣ ᱥᱟᱹᱜᱩᱱ ᱞᱮᱫᱼᱟ᱾ ମୁଁ ଆପଣ ପାଖକୁ ଆସୁଛି। ଆପଣମାନେ ଖୁସି ତ? ମୁଁ ବି ବହୁତ ଖୁସି। ଆପଣମାନେ ଏତେ ଖରାରେ ଆସିଛନ୍ତି, ବହୁତ ବହୁତ ଧନ୍ୟବାଦ। ଏକତ୍ରିତ ହୋଇ ଦୁଇ ଦୁଇଟା ଶଙ୍ଖ ଚିହ୍ନରେ କେମିତିକା ଭୋଟ ପାଇ ଆମେ ଆମର ପ୍ରିୟ ମୁଖ୍ୟମନ୍ତ୍ରୀଙ୍କୁ ଆଉ ଥରେ ମୁଖ୍ୟମନ୍ତ୍ରୀ କରିବୁ, ଏତିକି କହି ମୋ ମା ମାଉସୀଙ୍କୁ ନମସ୍କାର। ᱢᱟᱱᱚᱛᱟᱱ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱫᱚ ᱢᱤᱫᱩᱱ ᱨᱮ ᱥᱮᱴᱮᱨ ᱞᱮᱱ ᱥᱟᱱᱟᱢ ᱫᱤᱥᱩᱣᱟᱹ ᱠᱚ ᱞᱳᱠᱥᱚᱵᱷᱟ ᱯᱨᱟᱨᱛᱷᱤ ᱟᱨ ᱵᱤᱫᱷᱟᱱ ᱥᱚᱵᱷᱟ ᱯᱨᱟᱨᱛᱷᱤ ᱞᱟᱹᱜᱤᱫ ᱛᱮ ᱵᱷᱳᱴ ᱮᱢ ᱠᱟᱛᱮ ᱡᱤᱛᱠᱟᱹᱨ ᱞᱟᱹᱜᱤᱫ ᱛᱮ ᱥᱟᱱᱟᱢ ᱥᱮᱴᱮᱨ ᱞᱮᱱ ᱫᱤᱥᱚᱢ ᱦᱚᱲ ᱠᱚᱭ ᱱᱮᱦᱚᱨ ᱞᱮᱫ ᱠᱚᱣᱟ᱾ ᱵᱤᱭᱩᱨᱳ ᱨᱤᱯᱳᱨᱴ, ᱥᱟᱨᱱᱟ ᱢᱤᱰᱤᱭᱟ᱾